ᱠᱚ, ᱟᱨ ᱱᱤᱛᱚᱜ ᱯᱚᱧᱪᱟ ᱦᱩᱭᱱᱟ᱾ ᱪᱮ ᱥᱩᱛᱟᱱ, ᱵᱟᱝ ᱥᱩᱛᱟᱱ? ᱦᱮᱸ, ᱥᱩᱛᱟᱱ᱾ ᱟᱨ ᱱᱤᱛᱚᱜ ᱥᱩᱛᱟᱱ ᱯᱚᱧᱪᱟ ᱦᱩᱭᱱᱟ, ᱟᱨ ᱱᱚᱣᱟ ᱠᱟᱱᱟ ᱢᱟᱱᱮ ᱴᱟᱣᱟᱨ, ᱢᱟᱱᱮ ᱱᱚᱰᱮ ᱠᱷᱚᱱ ᱢᱟᱱᱮ ᱵᱷᱤᱭᱩ ᱧᱮᱞᱚᱜᱼᱟ᱾ ᱟᱨ ᱟᱥᱚᱞᱮ ᱱᱚᱣᱟ ᱨᱮᱱᱟᱜ ᱢᱟᱱᱮ ᱥᱤᱛᱩᱣᱟᱱ ᱨᱮᱱᱟᱜ ᱟᱹᱰᱤ ᱟᱹᱰᱤ ᱢᱟᱨᱟᱝ ᱦᱤᱥᱴᱨᱤ ᱢᱮᱱᱟᱜᱼᱟ᱾ ᱦᱤᱥᱴᱨᱤ ᱢᱟᱱᱮ ᱟᱹᱰᱤ ᱠᱤᱪᱷᱩ ᱢᱮᱱᱟᱜᱼᱟ᱾ ᱟᱨ ᱱᱚᱣᱟ ᱠᱟᱱᱟ ᱢᱤᱞᱤᱴᱟᱨᱤ ᱠᱮᱢᱯ ᱠᱟᱱᱟ, ᱢᱤᱞᱤᱴᱟᱨᱤ ᱯᱩᱞᱤᱥ ᱠᱮᱢᱯ ᱠᱟᱱᱟ, ᱞᱟᱦᱟᱛᱮ ᱛᱟᱦᱮᱸ ᱞᱮᱱᱟ ᱢᱤᱞᱤᱴᱟᱨᱤ ᱯᱩᱞᱤᱥ ᱠᱮᱢᱯ᱾ ᱡᱟᱦᱟᱸᱭᱟᱜ ᱥᱟᱦᱚᱥ ᱢᱮᱱᱟᱜᱼᱟ ᱱᱚᱣᱟ ᱥᱩᱛᱟᱱ ᱧᱮᱞ, ᱛᱟᱦᱚᱞᱮ ᱢᱟᱱᱮ ᱩᱱᱠᱩ ᱜᱮ ᱦᱤᱡᱩᱜ ᱟᱯᱮ, ᱟᱨ ᱵᱟᱝᱠᱷᱟᱱ ᱟᱞᱚᱯᱮ ᱦᱤᱡᱩᱜᱼᱟ᱾ ᱠᱟᱨᱚᱱ ᱱᱚᱣᱟ ᱢᱟᱱᱮ ᱯᱩᱨᱟᱹ ᱨᱟᱥᱛᱟ ᱥᱩᱱᱥᱟᱱ ᱨᱟᱥᱛᱟ ᱯᱩᱨᱟᱹ ᱠᱟᱱᱟ, ᱯᱩᱨᱟᱹ ᱥᱩᱱᱥᱟᱱ ᱨᱟᱥᱛᱟ, ᱚᱠᱚᱭ ᱦᱚᱸ ᱵᱟᱹᱱᱩᱜ ᱠᱚᱣᱟ ᱨᱟᱥᱛᱟ ᱨᱮ᱾ ᱟᱨ ᱢᱟᱱᱮ ᱪᱮᱫ ᱞᱟᱹᱭᱟᱹᱧ, ᱛᱚ ᱱᱤᱡᱮ ᱟᱯᱮᱭᱟᱜ ᱨᱤᱠᱥ ᱛᱮ ᱱᱚᱰᱮ ᱦᱤᱡᱩᱜ ᱟᱯᱮ᱾ ᱟᱨ ᱡᱩᱫᱤ ᱦᱤᱡᱩᱜ ᱟᱯᱮ, ᱛᱟᱦᱚᱞᱮ ᱥᱚᱠᱟᱞ ᱥᱚᱠᱟᱞ ᱦᱤᱡᱩᱜ ᱯᱮ, ᱠᱟᱨᱚᱱ ᱵᱤᱠᱮᱞ ᱵᱮᱞᱟ ᱫᱚ ᱯᱩᱨᱟᱹ ᱚᱱᱫᱷᱚᱠᱟᱨ ᱨᱟᱥᱛᱟ, ᱢᱟᱱᱮ ᱧᱤᱫᱟᱹᱜᱼᱟ ᱯᱩᱨᱟᱹ᱾ ᱟᱨ ᱚᱱᱟᱜᱮ ᱥᱤᱲᱤ ᱨᱮ ᱫᱮᱡᱚᱜ ᱦᱩᱭᱩᱜ ᱠᱟᱱᱟ, ᱥᱤᱲᱤ᱾ ᱱᱚᱰᱮ ᱠᱷᱚᱱ ᱵᱷᱤᱭᱩ ᱧᱮᱞ ᱛᱟᱯᱮ, ᱛᱤᱱᱟᱹᱜ ᱪᱮᱦᱨᱟ ᱧᱮᱞᱚᱜ ᱠᱟᱱᱟ ᱵᱷᱤᱭᱩ᱾ ᱟᱨ ᱱᱚᱰᱮ ᱢᱤᱫᱴᱮᱱ ᱯᱩᱠᱩᱨ ᱴᱟᱭᱤᱯ ᱢᱮᱱᱟᱜᱼᱟ, ᱢᱟᱱᱮ ᱡᱷᱤᱞ ᱴᱟᱭᱤᱯ᱾ ᱛᱤᱸᱜᱩ ᱠᱟᱱᱟᱞᱮ ᱥᱟᱞ ᱡᱚᱝᱜᱚᱞ ᱵᱷᱤᱛᱤᱨ ᱨᱮ, ᱢᱟᱱᱮ ᱵᱤᱨ ᱵᱷᱤᱛᱤᱨ ᱨᱮ ᱛᱤᱸᱜᱩ ᱠᱟᱱᱟᱞᱮ᱾ ᱟᱨ ᱱᱤᱛᱚᱜ ᱢᱟᱱᱮ ᱥᱟᱠᱟᱢ ᱦᱮᱡ ᱦᱩᱭᱩᱜᱼᱟ, ᱥᱟᱠᱟᱢ ᱦᱮᱡ ᱦᱩᱭᱩᱜᱼᱟ᱾ ᱟᱨ ᱧᱮᱞ ᱫᱟᱯᱮ, ᱢᱟᱱᱮ ᱥᱟᱨᱡᱚᱢ ᱥᱟᱠᱟᱢ ᱦᱮᱡ ᱦᱩᱭᱩᱜᱼᱟ ᱠᱤᱪᱷᱩ ᱠᱷᱚᱱ ᱯᱚᱨ᱾ ᱟᱨ ᱟᱹᱰᱤ ᱦᱚᱲ ᱢᱟᱱᱮ ᱯᱷᱮᱢᱮᱞᱤ ᱥᱟᱞᱟᱜ ᱦᱮᱡ ᱠᱟᱹᱱᱟᱹᱧ ᱛᱚ, ᱛᱚ ᱩᱱᱠᱩ ᱦᱮᱡ ᱫᱟᱠᱚ᱾ ᱟᱨ ᱟᱞᱮ ᱱᱚᱰᱮ ᱯᱷᱳᱴᱳ ᱛᱩᱞᱟᱹᱣ ᱠᱤᱪᱷᱩ ᱛᱷᱚᱲᱟ ᱜᱟᱱ ᱦᱩᱭᱩᱜᱼᱟ᱾ ᱥᱟᱠᱟᱢ ᱦᱮᱡ ᱮᱱᱟ, ᱢᱟᱱᱮ ᱥᱟᱠᱟᱢ ᱦᱮᱡ ᱟᱨ ᱫᱟᱹᱛᱟᱹᱱᱤ ᱯᱮᱴᱮᱡ ᱦᱩᱭᱱᱟ᱾ ᱟᱨ ᱱᱤᱛᱚᱜ ᱚᱸᱰᱮ ᱜᱟᱹᱰᱤ ᱨᱮ ᱪᱟᱞᱟᱣ ᱟᱞᱮ, ᱢᱟᱱᱮ ᱫᱮᱡᱚᱜ ᱟᱞᱮ, ᱫᱮᱡ ᱠᱟᱛᱮ ᱢᱩᱠᱩᱴᱢᱩᱱᱤᱯᱩᱨ ᱪᱟᱞᱟᱣ ᱟᱞᱮ, ᱢᱩᱠᱩᱴᱢᱩᱱᱤᱯᱩᱨ ᱪᱟᱞᱟᱣ ᱠᱟᱛᱮ ᱚᱸᱰᱮ ᱫᱟᱬᱟ ᱵᱟᱲᱟᱭᱟᱞᱮ ᱟᱨ ᱵᱤᱠᱮᱞ ᱵᱤᱠᱮᱞ ᱚᱲᱟᱜ ᱪᱟᱞᱟᱜ ᱟᱞᱮ᱾ ᱟᱨ ᱪᱮᱫ, ᱱᱚᱸᱰᱮ ᱠᱷᱚᱱ ᱩᱰᱩᱠ ᱠᱟᱱᱟᱞᱮ ᱟᱨ ᱢᱩᱠᱩᱴᱢᱩᱱᱤᱯᱩᱨ ᱩᱫᱽᱫᱮᱥᱥᱮ᱾ ᱟᱨ ᱱᱚᱣᱟ ᱜᱮ ᱢᱤᱱᱤ ᱵᱞᱚᱜ᱾ ᱛᱚ ᱵᱮᱥᱤ ᱠᱤᱪᱷᱩ ᱵᱟᱹᱧ, ᱢᱟᱱᱮ, ᱵᱟᱹᱧ ᱩᱫᱩᱜ ᱟᱯᱮ ᱠᱟᱱᱟ ᱩᱱᱟᱹᱜ᱾ ᱵᱟᱹᱧ ᱩᱫᱩᱜ ᱟᱯᱮ ᱠᱟᱱᱟ, ᱛᱚ ᱥᱚᱨᱴᱠᱟᱴ ᱛᱮ, ᱢᱟᱱᱮ, ᱢᱩᱠᱩᱴᱢᱩᱱᱤᱯᱩᱨ ᱨᱮᱱᱟᱜ ᱵᱷᱤᱭᱩ ᱦᱟᱞᱠᱟ ᱠᱟᱹᱴᱤᱡ ᱧᱮᱞ ᱛᱟᱯᱮ᱾ ᱱᱤᱛᱚᱜ ᱡᱚᱢ ᱦᱩᱭᱩᱜᱼᱟ, ᱢᱩᱠᱩᱴᱢᱩᱱᱤᱯᱩᱨ ᱯᱷᱟᱭᱱᱟᱞᱤ ᱯᱳᱸᱪᱷᱟᱣ ᱦᱩᱭᱱᱟ, ᱟᱨ ᱛᱟᱭᱱᱚᱢ ᱨᱮ ᱦᱳᱴᱮᱞ ᱨᱮ ᱡᱚᱢ ᱦᱩᱭᱩᱜᱼᱟ᱾ ᱡᱚᱢ ᱠᱟᱛᱮ ᱟᱯᱮ ᱥᱟᱞᱟᱜ ᱧᱟᱯᱟᱢ ᱦᱩᱭᱩᱜ ᱠᱟᱱᱟ᱾ ᱛᱟᱦᱞᱮ ᱡᱚᱢ ᱞᱮᱜᱮ ᱵᱚᱱ᱾ ᱱᱤᱛᱚᱜ ᱯᱨᱟᱭ 5ᱴᱟ ᱵᱟᱡᱟᱣ ᱮᱱᱟ ᱟᱨ ᱱᱤᱛᱚᱜ ᱚᱲᱟᱜ ᱪᱟᱞᱟᱜ ᱠᱟᱱᱟᱞᱮ ᱡᱚᱛᱚ ᱦᱚᱲ᱾ ᱟᱨ ᱵᱷᱤᱰᱤᱭᱳ ᱡᱩᱫᱤ ᱠᱩᱥᱤᱭᱟᱜ ᱯᱮ, ᱞᱟᱭᱤᱠ, ᱠᱚᱢᱮᱱᱴ, ᱥᱮᱭᱟᱨ ᱛᱟᱵᱚᱱ ᱯᱮ᱾ ᱢᱟ ᱛᱚᱵᱮ ᱱᱚᱝᱠᱟ ᱜᱮ᱾